ᱡᱚᱦᱟᱨ ᱜᱮ ᱵᱚᱭᱦᱟ ᱠᱚ, ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ ᱟᱵᱚ ᱟᱵᱚᱣᱟᱜ ᱤᱭᱩᱴᱩᱵᱽ ᱪᱮᱱᱮᱞ ᱨᱮᱱ ᱥᱟᱵᱥᱠᱨᱟᱭᱵᱟᱨ ᱪᱮᱫ ᱞᱮᱠᱟ ᱵᱚᱱ ᱦᱟᱭᱤᱰ ᱠᱚᱣᱟ᱾ ᱛᱚᱵᱮ ᱫᱮᱞᱟ ᱮᱦᱚᱵ ᱮᱫ ᱠᱟᱱ ᱛᱟᱵᱚᱱᱟᱹᱧ᱾ ᱛᱚ ᱚᱱᱟ ᱞᱟᱹᱜᱤᱫ ᱫᱚ ᱡᱚᱛᱚ ᱠᱷᱚᱱ ᱞᱟᱦᱟ ᱨᱮᱫᱚ ᱠᱨᱳᱢ ᱨᱮ ᱪᱟᱞᱟᱜ ᱦᱩᱭᱩᱜ ᱛᱟᱵᱚᱱᱟ᱾ ᱠᱨᱳᱢ ᱮᱯᱥ ᱨᱮ, ᱱᱚᱜᱼᱚ ᱱᱚᱸᱰᱮ ᱠᱨᱳᱢ ᱮᱯᱥ ᱨᱤᱧ ᱦᱮᱡ ᱮᱱᱟ᱾ ᱱᱤᱛᱚᱜ ᱱᱚᱸᱰᱮ ᱵᱚᱱ ᱚᱞᱟ, ᱱᱚᱸᱰᱮ ᱜᱩᱜᱩᱞ ᱨᱮᱵᱚᱱ ᱚᱞᱟ ᱤᱭᱩᱴᱤᱭᱩᱵᱽ, YOUTUBE, YouTube dashboard. ᱦᱚᱸᱜᱼᱚᱭ ᱚᱸᱰᱮ ᱦᱮᱡ ᱮᱱᱟ᱾ ᱤᱭᱩᱴᱤᱭᱩᱵᱽ ᱰᱮᱥᱵᱳᱨᱰ ᱚᱞ ᱠᱟᱛᱮᱧ ᱥᱟᱨᱪᱤᱝᱟ᱾ ᱥᱟᱨᱪᱤᱝᱚᱜ ᱠᱟᱱᱟ, ᱛᱷᱚᱲᱟ ᱴᱟᱭᱤᱢ ᱞᱟᱜᱟᱜᱼᱟ᱾ ᱦᱚᱸᱜᱼᱚᱭ ᱚᱸᱰᱮ ᱦᱮᱡ ᱮᱱᱟ᱾ ᱛᱚ ᱚᱸᱰᱮ ᱪᱮᱛᱟᱱ ᱩᱛᱟᱹᱨ ᱨᱤᱧ ᱳᱠᱮᱭᱟ ᱤᱭᱩᱴᱤᱭᱩᱵᱽ ᱨᱮᱜᱮ᱾ ᱛᱚᱵᱮ ᱱᱚᱸᱰᱮ ᱳᱠᱮ ᱠᱟᱛᱮᱧ ᱦᱤᱡᱩᱜ ᱠᱟᱱᱟ ᱦᱟᱸᱜ, ᱛᱷᱚᱲᱟ ᱴᱟᱭᱤᱢ ᱞᱟᱜᱟᱜᱼᱟ᱾ ᱦᱮᱸ, ᱦᱚᱸᱜᱼᱚᱭ ᱚᱸᱰᱮ ᱦᱮᱡ ᱮᱱᱟ᱾ ᱛᱚᱵᱮ ᱦᱚᱸᱜᱼᱚᱭ ᱞᱟᱛᱟᱨ ᱩᱛᱟᱹᱨ ᱨᱮ ᱥᱮᱴᱤᱝ ᱢᱮᱱᱟᱜᱼᱟ, ᱥᱮᱴᱤᱝ ᱵᱚᱱ ᱧᱮᱞ ᱫᱟᱲᱮᱭᱟᱜᱼᱟ᱾ ᱛᱷᱚᱲᱟ ᱜᱟᱱᱤᱧ ᱡᱩᱢ ᱵᱚᱱ ᱠᱟᱱᱟ᱾ ᱚᱸᱰᱮ ᱥᱮᱴᱤᱝ, ᱦᱚᱸᱜᱼᱚᱭ ᱞᱟᱛᱟᱨ ᱩᱛᱟᱹᱨ ᱨᱮ ᱚᱸᱰᱮᱧ ᱠᱞᱤᱠ ᱠᱮᱫᱟ᱾ ᱚᱸᱰᱮ ᱠᱞᱤᱠ ᱠᱟᱛᱮ ᱱᱤᱛᱚᱜ ᱦᱚᱸ ᱚᱸᱰᱮ ᱪᱮᱱᱮᱞ, ᱚᱸᱰᱮ ᱪᱮᱱᱮᱞ ᱨᱤᱧ ᱦᱤᱡᱩᱜᱼᱟ᱾ ᱪᱮᱱᱮᱞ ᱥᱮᱴᱤᱝ ᱨᱮ, ᱚᱸᱰᱮ ᱪᱮᱱᱮᱞ ᱨᱤᱧ ᱦᱮᱡ ᱮᱱᱟ᱾ ᱪᱮᱱᱮᱞ ᱨᱮ ᱦᱮᱡ ᱠᱟᱛᱮ ᱱᱤᱛᱚᱜ ᱤᱧ ᱩᱫᱩᱜ ᱟᱵᱚᱱ ᱠᱟᱱᱟ ᱪᱮᱫ ᱞᱮᱠᱟ ᱦᱮᱡ ᱠᱟᱱᱟ᱾ ᱪᱮᱱᱮᱞ ᱨᱮ ᱦᱮᱡ ᱠᱟᱛᱮ ᱚᱸᱰᱮ ᱦᱩᱭᱩᱜ ᱠᱟᱱᱟ ᱵᱮᱦᱛᱚᱨᱤᱱ ᱥᱮᱴᱤᱝ᱾ ᱤᱧ ᱫᱚ ᱦᱤᱱᱫᱤ ᱛᱤᱧ ᱞᱟᱹᱭ ᱟᱵᱚᱱ ᱠᱟᱱᱟ, ᱵᱟᱯᱮ ᱵᱩᱡᱷᱟᱹᱣ ᱠᱷᱟᱡ ᱟᱯᱮ ᱦᱚᱸ ᱦᱤᱱᱫᱤ ᱛᱮᱵᱚᱱ ᱯᱮ ᱜᱩᱜᱩᱞ ᱯᱮ᱾ ᱵᱮᱦᱛᱚᱨᱤᱱ ᱥᱮᱴᱤᱝ ᱚᱸᱰᱮᱧ ᱟᱹᱜᱩ ᱠᱮᱫᱟ᱾ ᱵᱮᱦᱛᱚᱨᱤᱱ ᱥᱮᱴᱤᱝ ᱨᱮ ᱟᱹᱜᱩ ᱠᱟᱛᱮ ᱚᱱᱛᱮ ᱞᱟᱛᱟᱨ ᱥᱮᱫ ᱪᱮᱫ ᱠᱚ ᱢᱮᱱᱟᱜᱼᱟ᱾ ᱵᱮᱦᱛᱚᱨᱤᱱ ᱥᱮᱴᱤᱝ ᱠᱟᱛᱮ ᱚᱸᱰᱮ ᱯᱮ ᱧᱮᱞ ᱫᱟᱲᱮᱭᱟᱜᱼᱟ, ᱥᱚᱫᱚᱥᱭᱚ ᱥᱚᱝᱠᱷᱭᱟ, ᱢᱮᱨᱮ ᱪᱮᱱᱮᱞ ᱠᱤ ᱥᱚᱫᱚᱥᱭᱚᱛᱟ ᱞᱮᱱᱮ ᱣᱟᱞᱮ ᱞᱳᱜᱳ ᱠᱤ ᱥᱚᱝᱠᱷᱭᱟᱭ ᱫᱤᱠᱷᱟᱭ᱾ ᱛᱚᱵᱮ ᱚᱸᱰᱮ ᱤᱧ ᱥᱟᱵᱥᱠᱨᱟᱭᱵᱟᱨ ᱠᱚ ᱧᱮᱞᱚᱜ ᱠᱟᱱ ᱛᱟᱦᱮᱸᱜᱼᱟ, ᱚᱸᱰᱮ ᱴᱤᱠ ᱦᱮᱱᱟᱜ ᱛᱮ᱾ ᱛᱚ ᱱᱚᱣᱟ ᱴᱤᱠ ᱦᱚᱸ ᱚᱸᱰᱮᱧ ᱵᱚᱱᱫᱟ, ᱮᱱᱛᱮ ᱤᱧ ᱨᱮᱱ ᱥᱟᱵᱥᱠᱨᱟᱭᱵᱟᱨ ᱵᱟᱠᱚ ᱧᱮᱞᱚᱜᱼᱟ᱾ ᱛᱤᱱᱟᱹᱜ ᱥᱟᱵᱥᱠᱨᱟᱭᱵᱟᱨ ᱦᱮᱱᱟᱜ ᱠᱚᱣᱟ ᱢᱮᱱᱛᱮ ᱵᱟᱠᱚ ᱧᱮᱞᱚᱜᱼᱟ᱾ ᱚᱸᱰᱮ ᱴᱤᱠ ᱚᱪᱚᱜ ᱠᱟᱛᱮ ᱚᱸᱰᱮ ᱥᱮᱵᱷ ᱨᱮ ᱠᱞᱤᱠ ᱢᱮ᱾ ᱥᱮᱵᱷ ᱨᱮᱢ ᱠᱞᱤᱠ ᱠᱮᱫᱟ, ᱤᱱᱟᱹ ᱠᱟᱛᱮ ᱱᱚᱣᱟ ᱥᱮᱵᱷᱚᱜ ᱠᱟᱱᱟ ᱦᱟᱸᱜ᱾ ᱛᱚᱵᱮ ᱱᱚᱣᱟ ᱫᱚ ᱥᱮᱵᱷ ᱮᱱᱟ᱾ ᱱᱤᱛᱚᱜ ᱫᱚ ᱚᱸᱰᱮᱧ ᱩᱫᱩᱜ ᱫᱟᱲᱮᱭᱟᱯᱮᱭᱟ᱾ ᱛᱤᱱᱟᱹᱜ ᱥᱟᱵᱥᱠᱨᱟᱭᱵᱟᱨ ᱵᱟᱠᱚ ᱧᱮᱞᱚᱜᱼᱟ, ᱱᱚᱜᱼᱚᱭ ᱩᱫᱩᱜ ᱟᱵᱚᱱᱟ ᱞᱟᱭᱤᱵᱷ ᱜᱮ᱾ ᱱᱚᱜᱼᱚᱭ ᱯᱮ ᱧᱮᱞ ᱫᱟᱲᱮᱭᱟᱠᱚᱣᱟ, ᱱᱤᱛᱚᱜ ᱤᱧ ᱨᱮᱱ ᱥᱟᱵᱥᱠᱨᱟᱭᱵᱟᱨ ᱮᱠᱫᱚᱢ ᱠᱚ ᱩᱠᱩᱭᱮᱱᱟ, ᱱᱚᱜᱼᱚᱭ ᱵᱟᱹᱱᱩᱜ ᱠᱚᱜᱮᱭᱟ᱾ ᱛᱚᱵᱮ ᱵᱷᱟᱭᱟ, ᱟᱥᱚᱜ ᱟᱹᱧ ᱱᱚᱣᱟ ᱵᱷᱤᱰᱤᱭᱳ ᱟᱯᱮ ᱯᱮ ᱠᱩᱥᱤᱭᱟᱫᱟ᱾ ᱠᱩᱥᱤᱭᱟᱜ ᱠᱷᱟᱡ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱤᱱᱠᱟ ᱜᱮ, ᱡᱚᱦᱟᱨ᱾